ᱚᱠᱟ ᱵᱟᱨ ᱯᱮ ᱟᱸᱡᱚᱢ ᱞᱮ ᱢᱮ, ᱵᱟᱝᱟ, ᱵᱟᱝ, ᱟᱢ ᱡᱚ ᱟᱸᱡᱚᱢ ᱢᱮ, ᱪᱮᱫ ᱮᱢ ᱞᱟᱹᱭ ᱠᱮᱜᱼᱟ ᱥᱮ? ᱮᱞᱟ, ᱟᱡ ᱢᱟᱯᱚ ᱦᱚᱴᱚᱣᱟᱫ ᱢᱮᱭᱟ, ᱡᱟᱭᱜᱟ ᱵᱤᱥᱚᱭ ᱨᱮ ᱵᱟᱹᱵᱩ, ᱤᱱᱟᱹᱜ ᱯᱷᱩᱴ ᱛᱟᱢ, ᱟᱸᱡᱚᱢ ᱢᱮ᱾ ᱚᱠᱚᱭ? ᱭᱟ, ᱚᱰᱚᱠᱮᱱ ᱛᱟᱭᱟ ᱫᱚ ᱟᱡ ᱦᱟᱛᱟᱣ ᱪᱮᱫ ᱞᱮᱠᱟ? ᱟᱡ ᱟᱹᱜᱩ ᱞᱮᱠᱚ ᱢᱟ, ᱟᱡ ᱚᱠᱚᱭ? ᱟᱯᱮ ᱫᱚ ᱟᱯᱮ ᱯᱮ ᱟᱹᱜᱩᱣᱟ ᱞᱮ, ᱱᱚᱣᱟ ᱫᱚ ᱟᱞᱮᱭᱟᱜ ᱠᱟᱱᱟ᱾ ᱱᱤᱛᱚᱜ ᱫᱚᱧ ᱟᱹᱜᱩᱭᱟ, ᱤᱧ ᱫᱚ ᱦᱟᱱᱮ ᱡᱩᱫᱤ ᱵᱚᱲᱦᱟᱣ ᱠᱷᱟᱱ ᱟᱢ ᱱᱤᱛᱚᱜ ᱮᱢ ᱨᱟᱹᱜᱤᱜᱼᱟ᱾ ᱦᱳᱭ, ᱛᱚᱵᱮ ᱚᱱᱟᱜᱤᱧ ᱞᱟᱹᱭᱟ, ᱟᱫᱚ ᱚᱸᱰᱮ ᱟᱹᱜᱩ ᱢᱮ᱾ ᱦᱮᱸ, ᱚᱱᱟᱜᱤᱧ ᱞᱟᱹᱭᱟ, ᱟᱨ ᱫᱚᱦᱲᱟ ᱟᱹᱜᱩ ᱠᱚᱢᱮ᱾ ᱵᱟᱨᱭᱟ ᱯᱮᱭᱟ ᱥᱤᱢᱟᱹ ᱪᱮᱛᱟᱱ ᱞᱟᱛᱟᱨ ᱦᱟᱱᱟ ᱫᱷᱟᱨᱮ ᱱᱚᱣᱟ ᱫᱷᱟᱨᱮ ᱡᱚᱛᱚ ᱦᱚᱲ ᱠᱚ ᱞᱟᱹᱭ ᱟᱠᱚᱣᱟ, ᱡᱚᱛᱚ ᱦᱚᱲ ᱠᱚ ᱥᱚᱝᱥᱳᱫᱷᱚᱱᱟ᱾ ᱚᱱᱟ ᱥᱤᱢᱟᱹ ᱨᱮ ᱫᱚ, ᱱᱚᱣᱟ ᱫᱚ ᱥᱤᱢᱟᱹ ᱫᱚ ᱵᱟᱝ ᱦᱮᱡ ᱟᱠᱟᱱ ᱫᱚ᱾ ᱚᱱᱟ ᱵᱟᱠᱚ ᱱᱚᱝᱠᱟ ᱞᱮᱠᱟ ᱵᱟᱹᱧ ᱧᱮᱞ ᱟᱠᱟᱫ ᱤᱧ ᱫᱚ᱾ ᱚᱱᱠᱟ ᱡᱚᱛᱚ ᱦᱟᱱᱟ ᱫᱷᱟᱨᱮ ᱱᱚᱣᱟ ᱫᱷᱟᱨᱮ᱾ ᱚᱠᱚᱭ? ᱚ, ᱡᱚᱛᱚ ᱠᱚ ᱛᱟᱦᱮᱸ ᱠᱟᱱᱟ ᱥᱮ? ᱛᱟᱦᱮᱸ ᱠᱟᱱᱟ ᱫᱚ ᱥᱟᱰᱮ ᱤᱧ ᱢᱟ ᱵᱟᱹᱧ ᱛᱟᱦᱮᱸᱭᱟ, ᱢᱟᱥᱮ᱾ ᱦᱳᱭ ᱛᱚ, ᱟᱢ ᱵᱟᱢ ᱛᱟᱦᱮᱸ ᱠᱟᱱᱟ, ᱟᱢᱤᱡ ᱵᱚᱭᱦᱟ ᱛᱟᱢ ᱛᱟᱦᱮᱸ ᱠᱟᱱ ᱫᱚᱭ᱾ ᱤᱧ ᱥᱮ ᱠᱚᱢ ᱟᱠᱟᱱ ᱰᱷᱮᱨ ᱟᱠᱟᱱ ᱤᱧ ᱚᱠᱟ ᱞᱮᱠᱟᱧ ᱵᱟᱰᱟᱭᱟ? ᱭᱟ, ᱵᱚᱭᱦᱟ ᱛᱟᱢᱮ ᱛᱟᱦᱮᱸ ᱠᱟᱱ ᱫᱚ᱾ ᱵᱚᱭᱦᱟ ᱪᱮᱫᱟᱜ ᱛᱟᱦᱮᱱᱟ? ᱟᱫᱚ? ᱟᱢ ᱢᱟᱲᱟᱝ ᱨᱮ ᱵᱟᱢ ᱞᱟᱹᱭᱟᱫ ᱞᱤᱧᱟᱹ? ᱟᱪᱪᱷᱟ, ᱩᱱᱠᱩ ᱟᱸᱡᱚᱢ ᱯᱮ, ᱱᱚᱣᱟ ᱫᱚ ᱢᱤᱫ ᱫᱤᱱ ᱨᱮᱭᱟᱜ ᱫᱚ ᱵᱟᱝ ᱠᱟᱱᱟ᱾ ᱱᱩᱭ ᱥᱤᱢᱟᱹ ᱵᱟᱞᱟ ᱦᱚᱸ ᱦᱚᱦᱚᱭᱟ, ᱱᱩᱭ ᱵᱟᱞᱟ ᱦᱚᱸ, ᱱᱩᱭ ᱦᱚᱸ᱾ ᱢᱟᱱᱮ ᱱᱚᱛᱮ ᱯᱮᱭᱟ ᱵᱟᱞᱟ, ᱱᱚᱛᱮ ᱯᱮᱭᱟ, ᱛᱚᱵᱮ ᱛᱚ ᱢᱤᱰᱤᱞ ᱚᱠᱟ ᱦᱳᱭᱛᱳ ᱟᱸᱡᱚᱢ ᱞᱮ ᱢᱮ, ᱱᱚᱣᱟ ᱥᱤᱵᱤᱞ, ᱟᱸᱡᱚᱢ ᱞᱮ ᱢᱮ, ᱥᱤᱵᱤᱞ, ᱦᱳᱭᱛᱳ ᱟᱸᱡᱚᱢ ᱞᱮ, ᱥᱩᱭ ᱠᱷᱚᱵᱚᱨ ᱚᱱᱟ ᱫᱚ ᱦᱤᱡᱩᱜ ᱠᱟᱱᱟ, ᱯᱩᱨᱟᱹ ᱯᱷᱟᱭᱱᱮᱞ ᱡᱚᱠᱷᱚᱱ ᱦᱤᱡᱩᱜᱼᱟ ᱱᱤ᱾ ᱯᱷᱟᱭᱱᱮᱞ ᱡᱚᱠᱷᱚᱱ ᱫᱚ ᱪᱮᱫᱟᱜ ᱯᱮ ᱛᱟᱯᱟᱢ ᱠᱟᱱᱟ ᱛᱚᱵᱮ? ᱵᱩᱡᱷᱟᱹᱣ ᱠᱮᱜᱼᱟᱢ? ᱪᱮᱫᱟᱜ ᱯᱮ ᱛᱟᱯᱟᱢ ᱠᱟᱱᱟ ᱱᱤᱛᱚᱜ ᱫᱚ ᱛᱚᱵᱮ? ᱯᱷᱟᱭᱱᱮᱞ ᱢᱟ ᱟᱹᱣᱨᱤᱭᱟᱜᱼᱟ, ᱛᱟᱯᱟᱢ ᱠᱟᱱᱟ ᱯᱮ ᱪᱮᱫᱟᱜ? ᱦᱮᱸ? ᱟᱯᱮ ᱪᱮᱫᱟᱜ ᱯᱮ ᱛᱟᱯᱟᱢ ᱠᱟᱱᱟ? ᱟᱞᱮ ᱥᱤᱫᱷᱟᱹ ᱦᱚᱴᱚ ᱠᱟᱱᱟ, ᱥᱤᱫᱷᱟᱹ ᱵᱟᱞᱮ ᱮᱴᱮᱫᱟ ᱟᱞᱮ ᱫᱚ᱾ ᱟᱨ ᱥᱤᱫᱷᱟᱹ ᱧᱟᱢ ᱢᱮ, ᱡᱩᱫᱤ ᱵᱟᱝᱠᱟ ᱰᱷᱟᱠᱟ ᱟᱠᱟᱱᱟ, ᱚᱸᱰᱮᱢ ᱞᱟᱹᱭᱟᱹᱧᱟ᱾ ᱟᱯᱮ ᱟᱹᱣᱨᱤ ᱠᱷᱚᱱ ᱯᱮ ᱛᱟᱯᱟᱢ ᱞᱮᱭᱟ ᱠᱷᱟᱱ ᱫᱚ ᱯᱮ ᱵᱩᱡᱷᱟᱹᱣ ᱠᱮᱜᱼᱟᱢ? ᱡᱩᱫᱤ ᱵᱟᱝᱠᱟ ᱰᱷᱟᱠᱟ ᱟᱠᱟᱱᱟ, ᱚᱠᱟ ᱨᱮ ᱡᱩᱫᱤ ᱵᱚᱞᱚ ᱧᱚᱜ ᱟᱠᱟᱱᱟ, ᱵᱷᱤᱛᱨᱤ ᱧᱚᱜ ᱟᱠᱟᱱᱟ, ᱚᱱᱟᱢ ᱞᱟᱹᱭ ᱫᱟᱲᱮᱭᱟᱹᱧᱟ᱾ ᱤᱧᱟᱹᱜ ᱥᱤᱫᱷᱟᱹ ᱢᱟᱱᱮ ᱚᱠᱟ ᱞᱮᱠᱟ ᱯᱚᱭᱮᱱᱴ ᱮ ᱫᱮᱠᱷᱟᱣ ᱠᱟᱫᱤᱧᱟ, ᱚᱱᱟ ᱯᱚᱭᱮᱱᱴ ᱛᱮᱜᱮᱧ ᱮᱴᱮᱫᱮᱜᱼᱟ ᱤᱧ ᱫᱚ᱾ ᱦᱮᱞᱟ, ᱚᱱᱟ ᱦᱩᱭᱩᱜ ᱠᱟᱱᱟ ᱠᱟᱛᱷᱟ᱾ ᱚᱱᱟ ᱯᱚᱭᱮᱱᱴ ᱢᱟᱲᱟᱝ ᱧᱮᱞ ᱯᱮ, ᱚᱱᱟ ᱯᱚᱭᱮᱱᱴ ᱧᱮᱞ ᱯᱮ, ᱵᱟᱝ ᱦᱟᱸᱰᱮ ᱠᱷᱚᱱᱟᱜ ᱪᱚᱞᱚ ᱡᱚᱛᱚ ᱦᱚᱲ ᱜᱮ᱾ ᱦᱮᱸ? ᱪᱮᱫ ᱚᱲᱟᱜ ᱨᱟᱹᱯᱩᱫ ᱠᱟᱛᱷᱟ? ᱚᱠᱟᱨᱮ? ᱚᱠᱚᱭ, ᱚᱠᱟᱨᱮ ᱠᱷᱤᱞᱤ ᱵᱤᱫ ᱟᱠᱟᱫ? ᱵᱟᱝ ᱵᱤᱫ ᱟᱠᱟᱱᱟ ᱠᱷᱤᱞᱤ ᱫᱚ᱾ ᱦᱳᱭᱛᱳ ᱟᱸᱡᱚᱢ ᱞᱮ ᱢᱮ, ᱯᱚᱭᱮᱱᱴ ᱟᱢ ᱚᱠᱟᱢ ᱯᱚᱭᱮᱱᱴ ᱟᱢ? ᱚᱠᱟᱨᱮ ᱪᱤᱱᱦᱟᱹ ᱴᱚᱴᱚ ᱞᱮᱫ ᱛᱟᱦᱮᱱ? ᱟᱢ ᱧᱮᱞ ᱟᱠᱟᱫ ᱟᱢ? ᱵᱟᱭ, ᱵᱟᱢ ᱵᱟᱲᱟᱭᱟ ᱟᱢ ᱫᱚ ᱪᱮᱫ ᱦᱚᱸ ᱜᱮ ᱵᱩᱫᱷᱤ᱾ ᱵᱟᱝᱟ, ᱚᱱᱮ ᱚᱱᱠᱟ ᱛᱮᱜᱮ ᱚᱱᱟ ᱟᱨ ᱥᱮ ᱯᱚᱭᱮᱱᱴ ᱭᱟ ᱞᱟᱹᱭ ᱠᱮᱜᱼᱟ ᱪᱮᱫ ᱟᱢ ᱫᱚ ᱚᱱᱟ ᱯᱚᱭᱮᱱᱴ ᱨᱮ ᱥᱮᱭ ᱠᱷᱩᱱᱴᱟᱹᱣ ᱨᱮ ᱛᱳᱢᱟᱨ ᱯᱚᱭᱮᱱᱴ ᱴᱟ᱾ ᱚᱠᱟᱨᱮ ᱛᱟᱦᱮᱸ ᱠᱟᱱ ᱫᱷᱤᱨᱤ? ᱵᱟᱭ ᱩᱴᱷᱟᱹᱣ ᱠᱟᱜᱼᱟ᱾ ᱯᱩᱭᱫᱟᱹ ᱞᱮ ᱩᱴᱷᱟᱹᱣ ᱠᱟᱜᱼᱟ᱾ ᱫᱷᱤᱨᱤ ᱜᱮ ᱚᱸᱰᱮ ᱫᱚ ᱵᱤᱫ ᱜᱮ ᱵᱟᱝ, ᱴᱳᱴᱟᱞ ᱵᱟᱝ ᱵᱤᱫ ᱟᱠᱟᱱᱟ᱾ ᱠᱷᱟᱹᱞᱤ ᱚᱸᱰᱮ ᱠᱷᱚᱱᱟᱜ ᱜᱮ ᱢᱟᱯᱟ᱾ ᱦᱮᱸ᱾ ᱴᱳᱴᱟᱞ ᱢᱟᱱᱮ, ᱟᱸᱡᱚᱢ ᱞᱮ ᱢᱮ, ᱴᱳᱴᱟᱞ ᱵᱟᱝ ᱵᱤᱫ ᱟᱠᱟᱱᱟ᱾ ᱰᱟᱭᱨᱮᱠᱴ ᱯᱷᱟᱭᱱᱟᱞ ᱮᱱᱟ ᱢᱟᱱᱮ ᱵᱤᱫ ᱩᱛᱟᱹᱨ ᱮᱱᱟ᱾ ᱚᱱᱟ ᱫᱚ ᱠᱳᱱᱳ ᱪᱮᱫ ᱦᱚᱸ ᱵᱟᱭ ᱞᱟᱹᱭᱟ᱾ ᱡᱩᱫᱤ ᱟᱡᱟᱜ ᱵᱟᱭ ᱠᱩᱥᱤᱭᱟᱜᱼᱟ᱾ ᱦᱮᱸ᱾ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ ᱦᱚᱞᱟᱱᱟᱜ ᱫᱤᱱ ᱨᱮ ᱢᱤᱫ ᱪᱤᱛᱟᱹᱨ ᱟᱯᱮ ᱠᱚ ᱛᱟᱞᱟᱨᱮ, ᱱᱚᱝᱠᱟᱱᱟᱜ ᱪᱤᱛᱟᱹᱨ ᱟᱵᱚ ᱠᱚ ᱥᱟᱢᱟᱝ ᱛᱮ ᱦᱮᱡ ᱞᱮᱱ ᱛᱟᱦᱮᱸᱫ, ᱡᱟᱦᱟᱸ ᱞᱮᱠᱟᱨᱮ ᱨᱟᱡᱚᱥᱥᱚ ᱢᱚᱱᱛᱨᱤᱭᱟᱜ ᱢᱤᱫ ᱪᱤᱛᱟᱹᱨ ᱵᱚᱱ ᱧᱮᱞ ᱞᱮᱫ ᱛᱟᱦᱮᱸᱫ, ᱢᱤᱫ ᱪᱤᱴᱷᱤ ᱵᱚᱱ ᱧᱮᱞ ᱞᱮᱫ ᱛᱟᱦᱮᱸᱫ, ᱡᱟᱦᱟᱸ ᱨᱮ ᱟᱭᱳ ᱵᱟᱵᱟᱣᱟᱜ ᱥᱚᱢᱯᱚᱛᱤ ᱡᱟᱦᱟᱸ ᱢᱮᱱᱟᱜ ᱟᱠᱟᱫᱟ, ᱵᱟᱝᱠᱷᱟᱱ ᱡᱟᱦᱟᱸ ᱵᱟᱵᱟᱣᱟᱜ ᱡᱟᱦᱟᱸ ᱥᱚᱢᱯᱚᱛᱤ ᱢᱮᱱᱟᱜ ᱟᱠᱟᱫᱟ, ᱵᱚᱝᱥᱚᱜᱚᱛᱚ ᱥᱮᱫᱟᱭ ᱠᱷᱚᱱ ᱡᱟᱦᱟᱸ ᱦᱮᱡ ᱟᱹᱜᱩ ᱟᱠᱟᱱᱟ ᱟᱵᱚᱣᱟᱜ ᱵᱮᱵᱚᱥᱛᱷᱟ ᱞᱮᱠᱟᱛᱮ, ᱠᱚᱲᱟ ᱜᱤᱫᱟᱹᱨ ᱠᱚᱜᱮ ᱱᱚᱣᱟ ᱨᱮᱱᱟᱜ ᱚᱫᱷᱤᱠᱟᱨ ᱫᱚᱠᱚ ᱛᱟᱦᱮᱱ ᱠᱟᱱᱟ᱾ ᱛᱚᱵᱮ ᱱᱤᱛᱚᱜᱟᱜ ᱥᱚᱨᱠᱟᱨ ᱡᱟᱦᱟᱸ ᱞᱮᱠᱟ ᱵᱤᱡᱮᱯᱤ ᱦᱮᱡ ᱟᱠᱟᱱᱟᱭ, ᱵᱤᱡᱮᱯᱤ ᱥᱚᱨᱠᱟᱨ ᱦᱮᱡ ᱛᱟᱭᱚᱢ ᱩᱱᱤ ᱢᱮᱱ ᱟᱠᱟᱫᱟᱭ ᱥᱟᱱᱟᱢ ᱠᱩᱲᱤ ᱠᱚᱲᱟ ᱥᱟᱱᱟᱢ ᱦᱚᱲ ᱵᱟᱵᱟᱣᱟᱜ ᱥᱚᱢᱯᱚᱛᱤ ᱫᱚᱠᱚ ᱧᱟᱢᱟ᱾ ᱟᱨ ᱚᱱᱟ ᱠᱚ ᱤᱫᱤ ᱠᱟᱛᱮᱱ ᱜᱮ ᱢᱤᱫ ᱠᱩᱞᱤᱞᱟ ᱛᱷᱟᱱᱟ ᱨᱮ ᱱᱚᱝᱠᱟᱱᱟᱜ ᱪᱤᱛᱟᱹᱨ ᱦᱚᱸ ᱧᱮᱞ ᱞᱮᱱᱟ, ᱡᱟᱦᱟᱸ ᱛᱤᱱᱟᱹᱜ ᱜᱮ ᱢᱤᱫ ᱵᱟᱯᱟᱛ ᱨᱮᱱ ᱮᱠᱮᱱ ᱠᱩᱲᱤ ᱜᱤᱫᱟᱹᱨ ᱠᱚ ᱛᱟᱦᱮᱸ ᱠᱟᱱᱟ, ᱩᱱᱠᱩ ᱦᱟᱥᱟ ᱢᱟᱹᱴᱤ ᱠᱚ ᱰᱤᱢᱟᱱᱰ ᱟᱠᱟᱫᱼᱟ ᱡᱮ ᱵᱟᱵᱟᱣᱟᱜ ᱥᱚᱢᱯᱚᱛᱤ ᱟᱞᱮ ᱞᱮ ᱦᱟᱹᱴᱤᱧᱟ᱾ ᱟᱨ ᱱᱚᱝᱠᱟᱱᱟᱜ ᱪᱤᱛᱟᱹᱨ ᱧᱮᱞ ᱟᱠᱟᱱᱟ ᱠᱩᱞᱤᱜᱟᱲᱟ ᱵᱞᱚᱠ ᱨᱮ, ᱡᱟᱦᱟᱸ ᱞᱮᱠᱟ ᱵᱚᱱ ᱧᱮᱞ ᱜᱚᱫᱟ ᱚᱸᱰᱮᱱᱟᱜ ᱪᱤᱛᱟᱹᱨ, ᱢᱤᱫ ᱱᱚᱝᱠᱟᱱᱟᱜ ᱠᱚᱢᱯᱞᱮᱱ ᱦᱚᱸᱵᱚᱱ ᱧᱮᱞ ᱞᱮᱫ ᱛᱟᱦᱮᱸᱫ, ᱢᱮᱱᱫᱚ ᱯᱩᱞᱤᱥ ᱥᱴᱮᱥᱚᱱ ᱨᱮ ᱢᱤᱫᱴᱟᱝ ᱱᱚᱝᱠᱟᱱᱟᱜ ᱠᱚᱢᱯᱞᱮᱱ ᱟᱹᱜᱩ ᱠᱟᱛᱮ ᱟᱵᱚ ᱠᱚ ᱛᱟᱞᱟ ᱨᱮᱠᱚ ᱦᱮᱡ ᱞᱮᱱ ᱛᱟᱦᱮᱸᱫ᱾ ᱫᱮᱞᱟ ᱵᱚᱱ ᱧᱮᱞᱟ ᱩᱱᱠᱩ ᱪᱮᱫ ᱠᱚ ᱢᱮᱱ ᱮᱫᱟ᱾ ᱟᱨ ᱱᱤᱛᱚᱜᱟᱜ ᱚᱠᱛᱚ ᱨᱮ ᱡᱩᱫᱤ ᱱᱚᱝᱠᱟ ᱛᱟᱦᱮᱱᱟ, ᱡᱩᱫᱤ ᱱᱚᱣᱟ ᱟᱵᱚᱣᱟᱜ ᱥᱚᱢᱟᱡᱽ ᱨᱮ ᱪᱮ ᱟᱹᱫᱤᱵᱟᱹᱥᱤ ᱜᱟᱛᱟᱠ ᱥᱚᱢᱟᱡᱽ ᱨᱮ ᱱᱚᱣᱟ ᱡᱤᱱᱤᱥ ᱦᱤᱡᱩᱜᱼᱟ, ᱠᱩᱲᱤ ᱦᱚᱸ ᱱᱚᱰᱮ ᱥᱚᱢᱯᱚᱛᱤ ᱠᱚ ᱧᱟᱢᱟ, ᱛᱚᱵᱮ ᱩᱱᱤ ᱠᱩᱲᱤ ᱛᱮᱦᱮᱧ ᱥᱚᱢᱯᱚᱛᱤ ᱞᱚᱵᱽ ᱛᱮ ᱟᱭᱢᱟ ᱪᱷᱟᱹᱛᱤᱠ ᱯᱟᱴᱚᱠ ᱡᱟᱦᱟᱸ ᱛᱤᱱᱟᱹᱜ ᱜᱮ ᱢᱮᱱᱟᱜ ᱠᱚᱣᱟ, ᱫᱤᱠᱩ ᱢᱩᱥᱞᱟᱹ, ᱱᱩᱠᱩ ᱥᱟᱱᱟᱢ ᱦᱚᱲ ᱠᱚ ᱟᱵᱚᱨᱮᱱ ᱠᱩᱲᱤ ᱜᱤᱫᱽᱨᱟᱹ ᱠᱚ ᱵᱟᱯᱞᱟᱜᱼᱟ ᱟᱨ ᱩᱱᱠᱩ ᱟᱵᱚᱣᱟᱜ ᱡᱟᱦᱟᱸ ᱵᱷᱟᱥᱟ ᱢᱮᱱᱟᱜ ᱟᱠᱟᱫᱟ ᱱᱚᱣᱟ ᱠᱚ ᱤᱭᱩᱡᱟ᱾ ᱱᱚᱣᱟ ᱠᱚ ᱪᱮᱛᱟᱱ ᱨᱮ ᱥᱚᱢᱟᱡᱽ ᱨᱮᱱᱟᱜ ᱨᱤᱭᱮᱠᱥᱚᱱ ᱪᱮᱫ ᱞᱮᱠᱟ ᱢᱮᱱᱟᱜ ᱟᱠᱟᱫᱟ, ᱥᱟᱱᱟᱢ ᱧᱮᱧᱮᱞᱤᱭᱟᱹ ᱯᱮᱲᱟ ᱦᱚᱲ ᱠᱚ ᱡᱟᱦᱟᱸ ᱯᱮ ᱧᱮᱞᱮᱜᱼᱟ, ᱟᱭᱢᱟ ᱟᱹᱛᱩ ᱫᱤᱥᱚᱢ ᱨᱮ ᱢᱟᱹᱡᱷᱤ ᱵᱟᱵᱟ ᱠᱚ ᱨᱤᱭᱮᱠᱥᱚᱱ ᱪᱮᱫ ᱞᱮᱠᱟ ᱢᱮᱱᱟᱜᱼᱟ, ᱡᱟᱦᱟᱸ ᱛᱤᱱᱟᱹᱜ ᱜᱮ ᱥᱤᱠᱠᱷᱤᱛᱟᱱ ᱦᱚᱲ ᱠᱚᱣᱟᱜ ᱨᱤᱭᱮᱠᱥᱚᱱ ᱪᱮᱫ ᱢᱮᱱᱟᱜᱼᱟ, ᱱᱚᱣᱟ ᱠᱚ ᱤᱫᱤ ᱠᱟᱛᱮ ᱛᱮ ᱟᱭᱢᱟ ᱡᱟᱭᱜᱟ ᱨᱮ ᱟᱱᱫᱳᱞᱚᱱ ᱦᱚᱸ ᱵᱟᱝ ᱧᱮᱞᱚᱜᱚᱜ ᱠᱟᱱᱟ, ᱪᱮ ᱱᱚᱣᱟ ᱠᱚ ᱤᱫᱤ ᱠᱟᱛᱮ ᱵᱤᱨᱳᱫᱷ ᱵᱟᱝ ᱧᱮᱞᱚᱜᱚᱜ ᱠᱟᱱᱟ᱾ ᱥᱟᱱᱟᱢ ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱫᱮᱞᱟ ᱵᱚᱱ ᱧᱮᱞᱟ ᱦᱩᱰᱤᱧ ᱫᱷᱟᱨᱟ, ᱟᱨ ᱥᱟᱱᱟᱢ ᱦᱚᱲ ᱠᱚ ᱧᱮᱞ ᱦᱚᱪᱚ ᱞᱟᱹᱜᱤᱫ ᱢᱤᱫᱴᱟᱝ ᱦᱩᱰᱤᱧ ᱫᱷᱟᱨᱟ ᱢᱤᱫ ᱪᱤᱛᱟᱹᱨ ᱟᱵᱚᱣᱟᱜ ᱱᱚᱡᱚᱨ ᱛᱮ ᱦᱮᱡ ᱟᱠᱟᱱᱟ᱾ ᱠᱩᱞᱤᱭᱟᱱᱟ ᱛᱷᱟᱱᱟ ᱨᱮᱱᱟᱜ ᱢᱤᱫ ᱪᱤᱛᱟᱹᱨ ᱵᱚᱱ ᱧᱮᱞᱟ ᱡᱮ ᱚᱸᱰᱮ ᱡᱟᱭᱜᱟ ᱢᱚᱱ ᱪᱮᱫ ᱞᱮᱠᱟ ᱨᱮᱯᱮᱡ ᱪᱟᱞᱟᱜ ᱠᱟᱱᱟ, ᱟᱨ ᱠᱚᱢᱤᱥᱚᱱᱟᱜ ᱠᱟᱛᱷᱟ ᱦᱚᱸ ᱚᱸᱰᱮ ᱠᱚ ᱵᱮᱠᱷᱟᱹᱛᱤᱨ ᱟᱠᱟᱫᱼᱟ᱾ ᱩᱱᱠᱩ ᱠᱩᱲᱤ ᱜᱤᱫᱟᱹᱨ ᱡᱟᱦᱟᱸᱭ ᱠᱚ ᱡᱟᱶᱟᱭ ᱟᱠᱟᱱᱟ, ᱚᱞᱨᱮᱰᱤ ᱩᱱᱠᱩ ᱡᱟᱶᱟᱭ ᱠᱟᱛᱮ ᱦᱚᱸ ᱟᱭᱳ ᱵᱟᱵᱟᱣᱟᱜ ᱥᱚᱢᱯᱚᱛᱤ ᱦᱟᱛᱟᱣ ᱨᱮ ᱪᱮᱫ ᱞᱮᱠᱟ ᱞᱟᱞᱚᱪᱤ ᱢᱮᱱᱟᱜ ᱟᱠᱟᱫ ᱠᱚᱣᱟ, ᱱᱚᱣᱟ ᱨᱮᱱᱟᱜ ᱪᱤᱛᱟᱹᱨ ᱫᱮᱞᱟ ᱵᱚᱱ ᱧᱮᱞᱟ᱾ ᱥᱤᱫᱷᱟᱹ ᱵᱚᱱ ᱟᱸᱡᱚᱢᱟ ᱪᱮᱫ ᱠᱤᱱ ᱢᱮᱱᱮᱫᱼᱟ ᱚᱸᱰᱮ ᱡᱟᱦᱟᱸ ᱦᱟᱥᱟ ᱢᱟᱹᱴᱤ ᱨᱮ ᱮᱴᱠᱮᱴᱚᱬᱮ ᱟᱠᱟᱫ ᱠᱤᱱᱟ ᱠᱚ ᱟᱨ ᱩᱱᱠᱤᱱ ᱢᱤᱫ ᱪᱟᱹᱠᱨᱤ ᱡᱤᱣᱤ ᱦᱚᱸ ᱠᱟᱱᱟ ᱠᱤᱱ᱾ ᱟᱨ ᱫᱮᱞᱟ ᱵᱚᱱ ᱧᱮᱞᱟ ᱪᱮᱫ ᱠᱚ ᱢᱮᱱᱮᱫᱼᱟ᱾ ᱡᱚᱦᱟᱨ, ᱡᱚᱦᱟᱨ᱾ ᱟᱹᱞᱤᱧᱟᱜ ᱩᱯᱨᱩᱢ ᱦᱩᱭᱩᱜ ᱠᱟᱱᱟ ᱨᱟᱡᱩ ᱢᱟᱦᱞᱤ᱾ ᱟᱪᱪᱷᱟ᱾ ᱮᱠᱪᱩᱭᱮᱞᱤ ᱟᱹᱞᱤᱧ ᱛᱮᱦᱮᱧ ᱦᱩᱭᱩᱜ ᱠᱟᱱᱟ, ᱟᱞᱮ ᱦᱮᱡ ᱟᱠᱟᱱᱟᱞᱮ ᱠᱩᱲᱤᱭᱟᱱᱟ ᱛᱷᱟᱱᱟ ᱱᱚᱣᱟ ᱠᱟᱨᱚᱱ ᱤᱫᱤ ᱠᱟᱛᱮ, ᱟᱞᱮᱭᱟᱜ ᱡᱟᱭᱜᱟ ᱡᱚᱢᱤ ᱨᱮᱭᱟᱜ ᱠᱟᱨᱚᱱ ᱤᱫᱤ ᱠᱟᱛᱮ ᱜᱮᱞᱮ ᱦᱮᱡ ᱟᱠᱟᱱᱟ᱾ ᱡᱟᱭᱜᱟ ᱡᱚᱢᱤ ᱪᱮᱫ ᱪᱤᱠᱟᱹ ᱟᱠᱟᱱᱟ, ᱟᱹᱞᱤᱧ 5 ᱥᱮᱨᱢᱟ ᱢᱟᱲᱟᱝ ᱨᱮ ᱮᱠᱪᱩᱭᱮᱞᱤ ᱫᱚ ᱥᱤᱵᱤᱞ ᱠᱳᱨᱴ ᱨᱮ ᱯᱟᱨᱴᱤᱥᱚᱱ ᱥᱩᱴ ᱮᱯᱞᱟᱭ ᱟᱠᱟᱱᱟ, ᱯᱷᱟᱭᱤᱞ ᱞᱮᱱ ᱛᱟᱦᱮᱱᱟ᱾ ᱟᱪᱪᱷᱟ, ᱛᱟᱨᱯᱚᱨᱮ ᱦᱩᱭᱩᱜ ᱠᱟᱱᱟ ᱱᱚᱜᱼᱚᱭ ᱢᱤᱫ ᱥᱚᱯᱛᱟᱦᱚ ᱜᱟᱱ ᱦᱩᱭᱩᱜ ᱠᱟᱱᱟ, ᱦᱮᱡ ᱞᱮᱱᱟ ᱠᱚ ᱚᱸᱰᱮ ᱠᱷᱚᱱᱟᱜ ᱠᱚᱢᱤᱥᱚᱱᱟᱨ, ᱵᱷᱟᱜᱽ ᱠᱟᱛᱮ ᱠᱚ ᱫᱮᱠᱷᱟᱣᱟᱫ ᱞᱮ ᱛᱟᱦᱮᱱ, ᱪᱤᱱᱦᱟᱹᱴ ᱠᱟᱛᱮ ᱠᱚ ᱫᱮᱠᱷᱟᱣᱟᱫ ᱞᱮ ᱛᱟᱦᱮᱱ ᱮᱠᱫᱚᱢ᱾ ᱠᱤᱱᱛᱩ ᱚᱱᱟ ᱡᱟᱭᱜᱟ ᱨᱮ ᱪᱮᱫ ᱪᱤᱠᱟᱹ ᱠᱟᱱᱟ, ᱪᱤᱱᱦᱟᱹᱴ ᱠᱚ ᱡᱚᱛᱚ ᱡᱟᱦᱟᱸ ᱛᱟᱦᱮᱸ ᱠᱟᱱᱟ ᱠᱷᱩᱸᱪᱤ ᱵᱤᱰᱟᱹᱣ ᱠᱚ, ᱚᱱᱟ ᱠᱚᱠᱚ ᱩᱰᱩᱠ ᱜᱤᱰᱤ ᱟᱠᱟᱫ ᱛᱮ, ᱛᱟᱨᱯᱚᱨᱮ ᱚᱱᱟ ᱯᱚᱨᱮ ᱛᱮ ᱟᱞᱮ ᱫᱚᱞᱮ ᱥᱤᱢᱟᱹ ᱱᱟᱦᱟᱜ ᱞᱮ ᱤᱭᱟᱹᱭᱮᱫ ᱛᱟᱦᱮᱱᱟ, ᱢᱟᱱᱮ ᱵᱮᱲᱟ ᱞᱮ ᱜᱷᱮᱨᱟᱣᱮᱫ ᱛᱟᱦᱮᱱᱟ, ᱠᱤᱱᱛᱩ ᱚᱱᱟ ᱦᱚᱸᱠᱚ ᱨᱟᱹᱯᱩᱫ ᱜᱤᱰᱤ ᱟᱠᱟᱫᱼᱟ᱾ ᱡᱟᱦᱟᱸ ᱯᱷᱚᱲᱚ ᱨᱮᱠᱤ ᱛᱮᱦᱮᱧ ᱟᱞᱮ ᱱᱚᱰᱮ ᱞᱮ ᱦᱮᱡ ᱟᱠᱟᱱᱟ ᱠᱩᱲᱤᱭᱚᱱᱟ ᱛᱷᱟᱱᱟ ᱨᱮ, ᱟᱨ ᱱᱚᱰᱮ ᱠᱚᱢᱯᱞᱮᱱ ᱮᱢ ᱵᱟᱠᱷᱨᱟ᱾ ᱚᱱᱟ ᱱᱩᱭ ᱛᱷᱟᱱᱟ ᱵᱟᱹᱵᱩ ᱡᱟᱦᱟᱸ ᱟᱡ ᱨᱟᱭ ᱮ ᱮᱢᱟ ᱞᱮᱭᱟ ᱛᱮᱦᱮᱧ ᱚᱱᱟ ᱵᱤᱥᱚᱭ ᱵᱟᱠᱷᱨᱟ ᱛᱮ, ᱛᱚ ᱚᱱᱟᱜᱮ ᱟᱞᱮ ᱛᱟᱺᱜᱤ ᱨᱮ ᱢᱮᱱᱟᱜ ᱞᱮᱭᱟ᱾ ᱡᱩᱫᱤ ᱱᱚᱰᱮ ᱠᱤᱪᱷᱩ ᱚᱱᱠᱟ ᱵᱟᱭ ᱦᱩᱭᱩᱜ ᱥᱤᱵᱤᱞ ᱠᱳᱨᱴ ᱨᱮ ᱡᱟᱦᱟᱸ ᱠᱮᱥ ᱪᱟᱹᱞᱩ ᱞᱮᱱᱟ, ᱱᱚᱣᱟ ᱢᱟᱢᱞᱟ ᱪᱮᱫ ᱞᱮᱠᱟ ᱛᱟᱦᱮᱸ ᱠᱟᱱᱟ? ᱪᱮᱫ ᱞᱮᱠᱟ ᱚᱸᱰᱮ ᱵᱤᱪᱟᱹᱨ ᱵᱟᱝ ᱦᱩᱭ ᱫᱟᱲᱮᱭᱟᱜᱼᱟ? ᱚᱸᱰᱮ ᱵᱤᱪᱟᱹᱨ ᱦᱩᱭ ᱟᱠᱟᱱᱟ᱾ ᱮᱠᱪᱩᱭᱮᱞᱤ ᱫᱚ ᱟᱹᱞᱤᱧ 5 ᱥᱮᱨᱢᱟ ᱡᱮᱞᱤᱧ ᱮᱯᱞᱟᱭ ᱞᱮᱫᱼᱟ, 5 ᱥᱮᱨᱢᱟ ᱡᱮ ᱟᱹᱞᱤᱧ ᱢᱟᱱᱮ ᱤᱭᱟᱹ ᱪᱟᱹᱞᱩ ᱞᱮᱱ ᱛᱟᱦᱮᱱ ᱠᱟᱹᱢᱤ, ᱚᱱᱟ ᱵᱷᱤᱛᱤᱨ ᱨᱮ ᱟᱹᱰᱤᱜᱟᱱ ᱟᱠᱚ ᱴᱷᱮᱱ ᱪᱤᱴᱷᱤ ᱯᱚᱛᱨᱚ ᱪᱟᱞᱟᱣ ᱟᱠᱟᱱᱟ, ᱡᱚᱛᱚ ᱯᱟᱦᱴᱟ ᱴᱷᱮᱱ ᱜᱮ ᱪᱟᱞᱟᱣ ᱞᱮᱱᱟ᱾ ᱟᱨ ᱦᱮᱡ ᱫᱚ ᱠᱤᱱᱛᱩ ᱴᱟᱭᱤᱢ ᱨᱮ ᱵᱟᱠᱚ ᱦᱤᱡᱩᱜᱼᱟ᱾ ᱩᱱᱠᱩ ᱡᱟᱦᱟᱸ ᱛᱤᱱᱟᱹᱜ ᱵᱟᱨ ᱵᱟᱨᱤᱧ ᱦᱚᱦᱚ ᱟᱠᱚ ᱨᱮᱦᱚᱸ ᱥᱩᱫᱷᱟᱹ ᱵᱟᱠᱚ ᱦᱮᱡ ᱟᱠᱟᱱᱟ᱾ ᱞᱟᱥᱴ ᱨᱮ ᱡᱮᱛᱮ ᱵᱟᱲᱮ ᱯᱮ ᱫᱷᱟᱣ ᱵᱟ ᱯᱩᱱ ᱫᱷᱟᱣ ᱟᱠᱚᱣᱟᱜ ᱞᱟᱥᱴ ᱥᱴᱮᱡᱽ ᱨᱮ, ᱚᱱᱟ ᱥᱚᱢᱚᱭ ᱨᱮᱠᱚ ᱦᱮᱡ ᱠᱟᱛᱮ ᱟᱨᱦᱚᱸ ᱠᱳᱨᱴ ᱠᱷᱚᱱ ᱦᱤᱡᱩᱜ ᱟᱠᱚ, ᱦᱮᱡ ᱠᱟᱛᱮ ᱯᱨᱮᱡᱮᱱᱴᱚᱜᱼᱟ ᱠᱚ, ᱯᱨᱮᱡᱮᱱᱴ ᱠᱟᱛᱮ ᱟᱨᱦᱚᱸ ᱠᱚ ᱫᱟᱹᱲ ᱨᱩᱣᱟᱹᱲᱟ, ᱠᱤᱱᱛᱩ ᱠᱚᱢᱯᱨᱳᱢᱟᱭᱤᱡᱽ ᱨᱮᱫᱚ ᱵᱟᱠᱚ ᱟᱬᱜᱚᱱᱟ᱾ ᱤᱧ ᱢᱮᱛᱟ ᱠᱚᱣᱟᱹᱧ ᱡᱮ ᱟᱵᱚᱭᱤᱡ ᱜᱤᱫᱽᱨᱟᱹ ᱠᱚᱠᱚ ᱢᱟᱨᱟᱝᱚᱜ ᱠᱟᱱᱟ, ᱜᱤᱫᱽᱨᱟᱹ ᱠᱚᱠᱚ ᱢᱟᱨᱟᱝᱚᱜ ᱠᱟᱱᱟ, ᱛᱟᱦᱚᱞᱮ ᱱᱚᱣᱟ ᱯᱚᱨᱮ ᱫᱚ ᱟᱵᱚᱣᱟᱜ ᱱᱚᱣᱟ ᱡᱟᱭᱜᱟ ᱠᱚᱫᱚ ᱦᱩᱱᱟᱹᱝ ᱯᱟᱹᱦᱤᱞ ᱢᱟᱨᱮ ᱠᱷᱚᱱᱟᱜ ᱡᱟᱦᱟᱸ ᱞᱮᱠᱟ ᱢᱮᱱᱟᱜᱼᱟ, ᱚᱱᱟ ᱠᱚᱫᱚ ᱠᱟᱹᱴᱤᱡ ᱵᱚᱱ ᱪᱮᱧᱡᱽ ᱞᱮᱜᱮ, ᱱᱤᱡᱮᱨ ᱱᱤᱡᱮᱨᱟᱜ ᱧᱩᱛᱩᱢ ᱨᱮᱵᱚᱱ ᱤᱭᱟᱹ ᱠᱟᱛᱮ ᱯᱚᱴᱟ ᱵᱚᱱ ᱵᱮᱱᱟᱣᱟ ᱵᱚᱱ᱾ ᱪᱮᱫᱟᱜ ᱥᱮ ᱵᱷᱚᱵᱤᱥᱥᱚᱛ ᱨᱮ ᱜᱤᱫᱽᱨᱟᱹ ᱠᱚ ᱛᱟᱵᱚᱱ ᱠᱚ ᱚᱱᱟ ᱦᱤᱥᱟᱹᱵ ᱨᱮᱠᱚ ᱵᱟᱲᱟᱭ ᱫᱟᱲᱮᱭᱟᱜ ᱢᱟ ᱡᱮ ᱦᱚᱸ ᱱᱚᱣᱟ ᱫᱚ ᱟᱞᱮᱭᱟᱜ ᱡᱟᱭᱜᱟ ᱠᱟᱱ ᱛᱟᱦᱮᱱᱟ ᱢᱮᱱᱛᱮ᱾ ᱠᱤᱱᱛᱩ ᱱᱩᱠᱩ ᱚᱱᱟ ᱥᱤᱥᱴᱮᱢ ᱨᱮ ᱵᱟᱠᱚ ᱟᱬᱜᱚ ᱟᱠᱟᱱᱟ ᱱᱤᱛ ᱨᱮᱦᱚᱸ ᱜᱮ, ᱟᱨ ᱵᱟᱠᱚ ᱠᱚᱨᱟᱣ ᱫᱟᱲᱮᱭᱟᱜ ᱠᱟᱱᱟ ᱚᱱᱟ ᱡᱤᱱᱤᱥᱴᱟ᱾ ᱟᱹᱞᱤᱧᱟᱜ ᱥᱚᱦᱚᱢᱚᱛᱤ ᱵᱟᱠᱚ ᱮᱢᱟᱞᱤᱧ ᱠᱟᱱᱟ᱾ ᱟᱨ ᱱᱩᱠᱩ ᱫᱚ ᱦᱩᱭᱩᱜ ᱠᱟᱱᱟ ᱠᱚ ᱡᱟᱶᱟᱭ ᱟᱠᱟᱱᱟ ᱠᱚ, ᱡᱟᱶᱟᱭ ᱚᱲᱟᱜ ᱨᱮ ᱡᱚᱛᱚ ᱫᱟᱹᱲ ᱵᱟᱹᱜᱤ ᱦᱚᱴᱚ ᱠᱟᱛᱮ ᱱᱤᱛᱚᱜ ᱵᱟᱵᱟ ᱚᱲᱟᱜ ᱨᱮᱜᱮ ᱢᱮᱱᱟᱜ ᱠᱚᱣᱟ᱾ ᱟᱨ ᱱᱚᱰᱮ ᱦᱮᱡ ᱠᱟᱛᱮ ᱟᱠᱚᱣᱟᱜ ᱡᱟᱭᱜᱟ ᱟᱹᱰᱤ ᱜᱟᱱ ᱠᱚ, ᱢᱟᱱᱮ, ᱚᱫᱷᱤᱠᱟᱨ ᱡᱤᱛᱠᱤ ᱛᱟᱠᱚ, ᱚᱱᱟ ᱠᱷᱚᱱ ᱟᱨᱦᱚᱸ ᱡᱟᱹᱥᱛᱤ ᱠᱚ ᱚᱫᱷᱤᱠᱟᱨ ᱥᱟᱱᱟᱭᱮᱫ ᱠᱚᱣᱟ᱾ ᱢᱮᱱᱠᱷᱟᱱ ᱚᱠᱟ ᱠᱚᱨᱮ ᱠᱚ ᱡᱟᱶᱟᱭ ᱟᱠᱟᱱᱟ? ᱡᱟᱶᱟᱭ ᱫᱚ ᱢᱟᱨᱟᱝᱤᱡ ᱡᱟᱦᱟᱸᱭ, ᱩᱱᱤ ᱫᱚ ᱡᱟᱶᱟᱭ ᱟᱠᱟᱱᱟᱭ, ᱤᱭᱟᱹ, ᱪᱮᱫ ᱠᱚ ᱢᱮᱛᱟᱜᱼᱟ ᱚᱱᱟ ᱫᱚ, ᱵᱟᱝᱨᱤᱯᱚᱥᱤ, ᱪᱚᱱᱫᱚᱱᱯᱩᱨ, ᱪᱚᱱᱫᱚᱱᱯᱩᱨ ᱵᱟᱝᱨᱤᱯᱚᱥᱤ᱾ ᱟᱨ ᱦᱩᱰᱤᱧᱤᱡ ᱦᱩᱭᱩᱜ ᱠᱟᱱᱟ ᱡᱷᱟᱲᱠᱷᱚᱸᱰ ᱨᱮ᱾ ᱟᱨ ᱚᱱᱟ ᱠᱷᱚᱱ ᱦᱩᱰᱤᱧᱤᱡ ᱫᱚ ᱡᱟᱶᱟᱭ ᱞᱮᱱ ᱛᱟᱦᱮᱱᱟᱭ, ᱪᱷᱟᱹᱰᱣᱤ ᱟᱠᱟᱱᱟᱭ, ᱚᱲᱟᱜ ᱨᱮᱜᱮ ᱢᱮᱱᱟᱭᱟ ᱱᱤᱛ ᱵᱚᱨᱛᱚᱢᱟᱱ᱾ ᱟᱪᱪᱷᱟ, ᱮᱱᱠᱷᱟᱱ ᱱᱚᱰᱮ ᱪᱮᱫ ᱞᱮᱠᱟ ᱱᱤᱛᱚᱜ ᱟᱯᱮᱭᱟᱜ ᱪᱮᱫ ᱱᱟᱦᱟᱜ ᱠᱚᱭ ᱢᱮᱱᱟᱜ ᱟᱠᱟᱫᱟ? ᱪᱮᱫ ᱞᱮᱠᱟᱱᱟᱜ ᱛᱮᱦᱮᱧ ᱡᱟᱦᱟᱸ ᱞᱮᱠᱟ ᱠᱚᱢᱯᱞᱮᱱ ᱮᱢ ᱯᱮ ᱦᱮᱡ ᱟᱠᱟᱱᱟ, ᱪᱮᱫ ᱱᱟᱦᱟᱜ ᱯᱮ ᱠᱷᱚᱡᱚᱜ ᱠᱟᱱᱟ ᱯᱮ, ᱪᱮᱫ ᱱᱟᱦᱟᱜ? ᱟᱞᱮ ᱫᱚ ᱡᱮ ᱱᱚᱣᱟ ᱡᱮ ᱵᱷᱟᱜᱚ ᱠᱟᱛᱮ ᱩᱰᱩᱠᱟᱫ ᱞᱮᱭᱟᱭ, ᱮᱠᱪᱩᱭᱮᱞᱤ ᱟᱠᱚ ᱡᱟᱦᱟᱸ ᱚᱲᱟᱜ ᱠᱚ ᱛᱮᱭᱟᱨ ᱟᱠᱟᱫ ᱜᱷᱚᱨᱚᱰᱤᱦᱚ ᱵᱟᱲᱤ ᱨᱮ, ᱜᱷᱚᱨᱚᱰᱤᱭᱟᱹ ᱵᱟᱲᱤ ᱡᱮᱛᱠᱤ ᱟᱠᱚᱣᱟᱜ ᱧᱟᱢ ᱨᱮᱭᱟᱜ ᱠᱟᱛᱷᱟ, ᱚᱱᱟ ᱠᱷᱚᱱᱟᱜ ᱡᱟᱹᱥᱛᱤ ᱠᱚ ᱧᱟᱢ ᱟᱠᱟᱫᱼᱟ, 2 ᱠᱷᱚᱱᱟᱜ 2.5 ᱰᱮᱥᱤᱢᱮᱞ ᱡᱟᱹᱥᱛᱤ ᱠᱚ ᱧᱟᱢ ᱟᱠᱟᱫᱼᱟ᱾ ᱛᱚ ᱚᱱᱟᱜᱮ ᱟᱞᱮ ᱫᱚᱞᱮ ᱪᱟᱦᱟᱣᱮᱫᱼᱟ, ᱟᱞᱮᱭᱟᱜ ᱡᱮᱛᱠᱤ ᱚᱫᱷᱤᱠᱟᱨ ᱛᱟᱞᱮ, ᱟᱞᱮᱭᱟᱜ ᱥᱮᱭᱟᱨ ᱨᱮ ᱡᱮᱛᱠᱤ ᱧᱟᱢᱚᱜ ᱨᱮᱭᱟᱜ ᱫᱚᱨᱠᱟᱨ ᱢᱮᱱᱟᱜᱼᱟ ᱵᱟᱵᱟ ᱯᱚᱥᱴᱟ ᱠᱷᱚᱱᱟᱜ, ᱟᱞᱮ ᱫᱚ ᱤᱱᱟᱹ ᱜᱮᱠᱚ ᱩᱰᱩᱠ ᱟᱞᱮ ᱢᱟ᱾ ᱟᱭᱢᱟ ᱥᱟᱨᱦᱟᱣ᱾ ᱧᱩᱛᱩᱢ ᱢᱚᱝᱜᱚᱞ ᱢᱟᱦᱟᱞᱤ᱾ ᱪᱮᱫ ᱞᱮᱠᱟ ᱱᱚᱣᱟ ᱠᱩᱞᱤᱭᱟᱱᱟ ᱛᱷᱟᱱᱟ ᱨᱮ ᱪᱮᱫ ᱵᱟᱠᱷᱨᱟ ᱵᱮᱱ ᱦᱮᱡᱼᱟ? ᱠᱩᱞᱤᱭᱟᱱᱟ ᱛᱷᱟᱱᱟ ᱞᱮ ᱦᱮᱡ ᱞᱮᱱ ᱛᱟᱦᱮᱱᱟ ᱱᱚᱣᱟ ᱵᱟᱠᱷᱨᱟ, ᱡᱚ ᱟᱞᱮ FIR ᱞᱮ ᱮᱢ ᱟᱠᱟᱫᱼᱟ ᱟᱞᱮᱭᱟᱜ ᱡᱚᱢᱤ ᱵᱟᱲᱤ ᱵᱟᱠᱷᱨᱟ᱾ ᱛᱚ ᱚᱱᱟ ᱡᱚᱢᱤ ᱵᱟᱲᱤ ᱵᱟᱠᱷᱨᱟ ᱜᱮ ᱟᱞᱮ ᱡᱮᱛᱠᱤ ᱪᱮᱛᱟᱱ ᱠᱷᱚᱱᱟᱜ ᱦᱮᱡ ᱞᱮᱱ ᱛᱟᱦᱮᱱᱟ ᱵᱷᱟᱜᱚ ᱵᱟᱱᱴᱚ, ᱚᱱᱟ ᱵᱷᱟᱜᱚ ᱵᱟᱱᱴᱚ ᱠᱟᱛᱮ ᱠᱚ ᱪᱟᱞᱟᱣ ᱟᱠᱟᱱᱟ᱾ ᱛᱚ ᱱᱤᱛᱚᱜ ᱵᱚᱨᱛᱚᱢᱟᱱ ᱱᱩᱠᱩ ᱟᱞᱮᱭᱟᱜ ᱚᱱᱟ ᱠᱚ ᱨᱟᱹᱯᱩᱫ ᱜᱤᱰᱤ ᱠᱟᱜ ᱠᱟᱱ ᱛᱟᱞᱮᱭᱟ ᱠᱚ᱾ ᱟᱞᱮᱭᱟᱜ ᱡᱟᱦᱟᱸ ᱟᱞᱮ ᱥᱤᱸᱜᱟᱹᱲ ᱠᱟᱜᱼᱟ ᱞᱮ, ᱡᱷᱟᱹᱱᱴᱤ ᱞᱮ ᱮᱴᱮᱫᱮᱜᱼᱟ, ᱚᱱᱟ ᱦᱚᱸᱠᱚ ᱨᱟᱹᱯᱩᱫ ᱜᱤᱰᱤ ᱠᱟᱜ ᱠᱟᱱᱟ ᱠᱚ᱾ ᱛᱚ ᱚᱱᱟ ᱠᱷᱟᱹᱛᱤᱨ ᱛᱮ ᱚᱠᱚᱭ ᱨᱟᱹᱯᱩᱫᱮᱜᱼᱟ? ᱩᱱᱠᱩ ᱡᱚ, ᱩᱱᱠᱩ ᱫᱟᱹᱭ ᱨᱮᱱ ᱦᱚᱯᱚᱱ᱾ ᱪᱮᱫᱟᱜ ᱠᱚ ᱨᱟᱹᱯᱩᱫᱮᱜᱼᱟ? ᱨᱟᱹᱯᱩᱫᱮᱜᱼᱟ ᱠᱚ, ᱞᱟᱹᱭᱮᱫᱼᱟ ᱠᱚ, "ᱵᱟᱝ, ᱱᱚᱣᱟ ᱡᱟᱭᱜᱟ ᱟᱞᱮᱭᱟᱜ ᱠᱟᱱᱟ, ᱟᱯᱮᱭᱟᱜ ᱫᱚ ᱵᱟᱝ ᱠᱟᱱᱟ᱾" ᱱᱚᱣᱟ ᱡᱟᱭᱜᱟ ᱚᱠᱚᱭ ᱪᱤᱱᱦᱟᱹᱣ ᱦᱚᱴᱚ ᱟᱯᱮ ᱛᱟᱦᱮᱸᱫ? ᱦᱮᱡ ᱞᱮᱱ ᱛᱟᱦᱮᱱᱮ, ᱥᱚᱵ ᱤᱭᱟᱹ ᱠᱳᱨᱴ ᱠᱷᱚᱱ ᱠᱚ ᱦᱮᱡ ᱞᱮᱱ ᱛᱟᱦᱮᱱᱟ, ᱠᱚᱢᱤᱥᱚᱱᱟᱨ᱾ ᱠᱚᱢᱤᱥᱚᱱᱟᱨ ᱨᱮ᱾ ᱠᱚᱢᱤᱥᱚᱱᱟᱨ ᱚᱱᱟ ᱪᱤᱱᱦᱟᱹᱣ ᱦᱚᱴᱚ ᱟᱠᱟᱫ ᱞᱮᱭᱟ, ᱚᱱᱟ ᱠᱚᱠᱚ ᱪᱟᱯᱚ ᱪᱟᱯᱟᱫ ᱜᱤᱰᱤ ᱟᱠᱟᱫ ᱠᱚ᱾ ᱠᱚᱢᱤᱥᱚᱱᱟᱨᱟᱜ ᱠᱟᱛᱷᱟ ᱵᱟᱠᱚ ᱟᱸᱡᱚᱢ ᱞᱮᱫ? ᱵᱟᱠᱚ ᱟᱸᱡᱚᱢ, ᱩᱱᱤ ᱢᱟ ᱪᱤᱱᱦᱟᱹᱣ ᱠᱟᱛᱮ ᱪᱟᱞᱟᱣ ᱮᱱᱟ, ᱟᱠᱚ ᱥᱩᱨ ᱨᱮᱢᱟ ᱦᱳᱭ ᱦᱳᱭ ᱠᱚ ᱞᱟᱹᱭ ᱠᱮᱫᱼᱟ ᱠᱚ, ᱱᱤᱛᱚᱜ ᱡᱚᱛᱚ ᱠᱚ ᱪᱟᱯᱟᱫ ᱜᱤᱰᱤ ᱠᱟᱜ ᱠᱟᱱᱟ ᱠᱚ᱾ ᱮᱱᱠᱷᱟᱱ ᱡᱟᱦᱟᱸ ᱡᱟᱭᱜᱟ ᱨᱮ ᱱᱤᱛᱚᱜ ᱟᱠᱚ ᱠᱚ ᱚᱲᱟᱜ ᱟᱠᱟᱫᱼᱟ, ᱡᱟᱦᱟᱸ ᱡᱟᱭᱜᱟ ᱨᱮ ᱟᱯᱮ ᱯᱮ ᱚᱲᱟᱜ ᱟᱠᱟᱫᱼᱟ, ᱥᱤᱢᱟᱹ ᱤᱫᱤ ᱠᱟᱛᱮ ᱡᱟᱦᱟᱸ ᱵᱤᱵᱟᱫ ᱢᱮᱱᱟᱜ ᱟᱠᱟᱫᱟ, ᱮᱱᱠᱷᱟᱱ ᱱᱤᱛᱚᱜ ᱪᱮᱫ ᱞᱮᱠᱟᱱᱟᱜ ᱥᱴᱮᱯ ᱥᱮ ᱪᱮᱫ ᱞᱮᱠᱟᱱᱟᱜ ᱠᱟᱹᱢᱤ ᱦᱚᱨᱟ ᱟᱯᱮᱭᱟᱜ ᱥᱟᱯᱲᱟᱣ ᱢᱮᱱᱟᱜ ᱟᱠᱟᱫᱼᱟ, ᱛᱤᱱᱟᱹᱜ ᱞᱟᱹᱜᱤᱫ ᱪᱮᱫ? ᱱᱤᱛᱚᱜ ᱫᱚ ᱡᱮᱛᱠᱤ ᱟᱡ ᱤᱭᱟᱹ ᱠᱟᱱᱟ, ᱟᱞᱮᱭᱟᱜ ᱦᱚᱠ ᱛᱟᱞᱮ ᱡᱮᱛᱠᱤ ᱧᱟᱢᱚᱜ ᱨᱮᱭᱟᱜ ᱠᱟᱛᱷᱟ ᱚᱸᱰᱮ ᱚᱲᱟᱰᱤ ᱨᱮ, ᱚᱱᱟ ᱟᱞᱮ ᱞᱮ ᱧᱟᱢ ᱢᱟ, ᱚᱱᱟ ᱞᱮ ᱧᱟᱢ ᱢᱟ, ᱟᱞᱮ ᱧᱟᱢ ᱞᱮᱠᱷᱟᱱ ᱜᱮ ᱚᱱᱟ ᱜᱮ ᱟᱨᱦᱚᱸ ᱵᱷᱟᱹᱜᱤᱜ ᱟᱞᱮ᱾ ᱟᱨ ᱱᱚᱝᱠᱟ ᱠᱟᱜ ᱩᱱᱤ ᱦᱚᱸ ᱢᱤᱫᱴᱤᱡ ᱜᱚᱵᱷᱢᱮᱱᱴ ᱥᱟᱨᱵᱷᱤᱥ ᱦᱚᱲ ᱠᱟᱱᱟᱭ, PM Awas ᱡᱳᱡᱚᱱᱟ ᱚᱲᱟᱜ ᱮ ᱧᱟᱢ ᱟᱠᱟᱫᱼᱟ, ᱪᱟᱹᱠᱨᱤ ᱛᱩᱞᱩᱡ ᱮ ᱧᱟᱢ ᱟᱠᱟᱫᱼᱟ, ᱨᱮᱥᱚᱱ ᱠᱟᱨᱰ ᱨᱮ ᱪᱟᱣᱞᱮ ᱧᱟᱢᱮᱜᱼᱟᱭ, ᱨᱮᱥᱚᱱ᱾ ᱛᱚ ᱱᱤᱛ ᱫᱷᱟᱹᱨᱤᱡ ᱦᱚᱸ ᱜᱚᱵᱷᱢᱮᱱᱴ ᱢᱟᱱᱮ ᱡᱟᱹᱯᱤᱫ ᱞᱮᱠᱟᱱ ᱜᱮ, ᱢᱟᱱᱮ ᱪᱮᱫ ᱞᱮᱠᱟᱭ ᱵᱩᱡᱷᱟᱹᱣᱟ ᱩᱱᱤ ᱫᱚ? ᱪᱟᱹᱠᱨᱤ ᱦᱚᱲ ᱠᱟᱛᱮ ᱢᱟᱱᱮ ᱚᱲᱟᱜ ᱮ ᱮᱢ ᱟᱠᱟᱫᱮᱭᱟᱭ, ᱩᱱᱤ ᱪᱟᱣᱞᱮ ᱤᱭᱟᱹ ᱧᱟᱢᱮᱜᱼᱟ, ᱩᱱᱤ ᱱᱚᱛᱮ ᱟᱡ ᱯᱷᱮᱢᱤᱞᱤ ᱨᱟᱠᱟᱵᱮᱜᱼᱟᱭ ᱥᱩᱵᱷᱚᱫᱨᱟ᱾ ᱪᱮᱫ ᱛᱟᱭ ᱧᱩᱛᱩᱢ? ᱥᱤᱵᱚ ᱥᱚᱝᱠᱚᱨ ᱢᱟᱦᱟᱞᱤ᱾ ᱟᱡ ᱵᱟᱵᱟᱣᱟᱜ ᱧᱩᱛᱩᱢ? ᱞᱟᱞᱩ ᱢᱟᱦᱟᱞᱤ᱾ ᱚᱠᱟᱨᱮ ᱪᱟᱹᱠᱨᱤ ᱟᱠᱟᱫ? ᱩᱱᱤ ᱪᱟᱹᱠᱨᱤ ᱟᱠᱟᱫ ᱩᱫᱽᱲᱟᱹ ᱨᱮ ᱢᱮᱱᱟᱜ ᱟᱠᱟᱫᱮᱭᱟ, OPTCL᱾ OPTCL ᱨᱮ᱾ ᱛᱤᱱᱟᱹᱝ ᱵᱚᱨᱥᱚ ᱦᱩᱭᱩᱜ ᱠᱟᱱᱟ ᱪᱟᱹᱠᱨᱤ ᱟᱠᱟᱫ? ᱟᱡ ᱮ ᱪᱟᱹᱠᱨᱤ ᱟᱠᱟᱫᱼᱟ, ᱦᱩᱭ ᱜᱚᱫ ᱮᱱᱟ ᱦᱟᱨᱟᱦᱟᱨᱤ 15-20 ᱵᱚᱨᱥᱚ ᱜᱟᱱ ᱦᱩᱭᱩᱜ ᱠᱟᱱ ᱛᱟᱭᱟ᱾ ᱮᱱᱠᱷᱟᱱ ᱩᱱᱟᱹᱝ ᱫᱤᱱ ᱠᱷᱚᱱ ᱥᱚᱨᱠᱟᱨᱟᱜ ᱡᱟᱦᱟᱸ ᱛᱤᱱᱟᱹᱝ ᱜᱮ ᱥᱩᱵᱤᱫᱷᱟ ᱡᱚᱛᱚᱭ ᱦᱟᱛᱟᱣᱮᱫ ᱛᱟᱦᱮᱱ, ᱨᱮᱸᱜᱮᱡ ᱡᱚᱛᱚ ᱦᱟᱛᱟᱣ ᱟᱠᱟᱫ, ᱡᱚᱛᱚ ᱦᱟᱛᱟᱣ ᱟᱹᱜᱩ ᱟᱠᱟᱫᱼᱟᱭ᱾ ᱢᱟᱱᱮ ᱚᱠᱟ ᱦᱚᱸ ᱵᱟᱭ ᱤᱭᱟᱹ ᱟᱠᱟᱫ, ᱢᱟᱱᱮ ᱨᱤᱥᱮᱱᱴ 3 ᱫᱤᱱ ᱦᱩᱭᱩᱜ ᱠᱟᱱᱟ, ᱢᱟᱱᱮ ᱡᱚᱠᱷᱚᱱ ᱤᱧ ᱠᱚᱢᱯᱞᱮᱱ ᱠᱮᱜᱼᱟ, ᱠᱚᱢᱯᱞᱮᱱ ᱠᱮᱫ ᱠᱷᱟᱹᱛᱤᱨ ᱢᱟᱱᱮ ᱟᱡᱟᱜ ᱨᱮᱥᱚᱱ ᱛᱟᱭ ᱦᱚᱸ ᱵᱚᱱᱫ ᱟᱠᱟᱱᱟ᱾ ᱤᱧ ᱠᱚᱞᱮᱠᱴᱚᱨ ᱤᱧ ᱪᱤᱴᱷᱤ ᱟᱫᱮᱭᱟ, BDO ᱤᱧ ᱪᱤᱴᱷᱤ ᱟᱫᱮᱭᱟ, CM ᱤᱧ ᱪᱤᱴᱷᱤ ᱟᱫᱮᱭᱟ, ᱟᱨ ᱡᱚᱛᱚᱧ ᱪᱤᱴᱷᱤ ᱟᱫ ᱠᱚᱣᱟ᱾ ᱚᱱᱟ ᱯᱚᱨᱮ ᱱᱩᱠᱩ ᱠᱚ ᱵᱚᱱᱫ, ᱟᱡ ᱱᱤᱡᱮ ᱥᱚᱸᱜᱮ ᱛᱮ ᱵᱚᱱᱫ ᱠᱮᱜᱼᱟ ᱪᱟᱣᱞᱮ, ᱵᱟᱝ ᱪᱟᱣᱞᱮ ᱵᱟᱹᱧ ᱤᱫᱤᱭᱟ᱾ ᱠᱤᱱᱛᱩ ᱯᱨᱚᱫᱷᱟᱱ ᱢᱚᱱᱛᱨᱤ ᱟᱵᱟᱥ ᱡᱳᱡᱚᱱᱟ ᱧᱟᱢ ᱦᱩᱭ ᱟᱠᱟᱫ ᱥᱮ, ᱪᱟᱹᱠᱨᱤ ᱠᱟᱛᱮ ᱧᱟᱢ ᱦᱩᱭ ᱟᱠᱟᱫ ᱩᱱᱤ ᱢᱟ᱾ ᱪᱮᱫ ᱵᱤᱱ ᱢᱮᱛᱟᱭᱟ ᱥᱚᱨᱠᱟᱨ ᱱᱚᱣᱟ ᱠᱚ ᱪᱮᱛᱟᱱ ᱨᱮ, ᱡᱟᱦᱟᱸ ᱞᱮᱠᱟ ᱡᱚᱢᱤ ᱵᱟᱹᱲᱤ ᱢᱟᱢᱞᱟ ᱪᱮᱛᱟᱱ ᱨᱮ? ᱟᱨ ᱮᱴᱟᱜ ᱡᱟᱭᱜᱟ ᱨᱮ ᱯᱚᱴᱟ ᱫᱮᱠᱷᱟᱣ ᱠᱟᱛᱮ ᱚᱲᱟᱜ ᱮ ᱵᱮᱱᱟᱣ ᱟᱠᱟᱫ ᱚᱸᱰᱮ᱾ ᱟᱡᱟᱜ ᱚᱠᱟ ᱡᱟᱭᱜᱟ ᱨᱮ ᱠᱤᱨᱤᱧ ᱟᱠᱟᱫ ᱠᱚ, ᱚᱱᱟ ᱡᱟᱭᱜᱟ ᱨᱮ ᱯᱚᱴᱟᱭ ᱥᱚ ᱟᱠᱟᱫ ᱛᱮ, ᱢᱟᱱᱮ ᱟᱞᱮᱭᱟᱜ ᱡᱟᱭᱜᱟ ᱨᱮ ᱚᱲᱟᱜ ᱮ ᱵᱮᱱᱟᱣ ᱟᱠᱟᱫ᱾ ᱛᱚ ᱜᱚᱵᱷᱢᱮᱱᱴ ᱚᱠᱟ ᱡᱟᱭᱜᱟ ᱨᱮᱱᱟᱜ ᱟᱡ ᱤᱭᱟᱹ ᱟᱠᱟᱫ, ᱟᱞᱮ ᱚᱠᱟ ᱞᱮᱠᱟ ᱚᱲᱟᱜ ᱱᱤᱛᱚᱜ ᱨᱮᱡᱤᱥᱴᱨᱤ ᱟᱞᱮ, ᱚᱱᱟ ᱡᱟᱭᱜᱟ ᱨᱮ ᱚᱲᱟᱜ ᱮ ᱵᱮᱱᱟᱣ ᱟᱠᱟᱫ᱾ ᱥᱚᱨᱠᱟᱨ ᱫᱚ ᱪᱮᱫ ᱱᱚᱣᱟ ᱠᱚ ᱵᱟᱭ ᱥᱚᱨᱵᱷᱮ ᱞᱮᱫᱼᱟ? ᱡᱟᱦᱟᱸ ᱛᱤᱱᱟᱹᱜ ᱵᱞᱚᱠ ᱚᱫᱷᱤᱠᱟᱨᱤ ᱡᱟᱦᱟᱸ ᱛᱤᱱᱟᱹᱜ ᱢᱮᱱᱟᱜ ᱠᱚᱣᱟ, ᱤᱱᱫᱤᱨᱟ ᱟᱵᱟᱥ ᱧᱟᱢᱚᱜ ᱢᱟᱲᱟᱝ ᱨᱮ ᱡᱟᱦᱟᱸ ᱛᱤᱱᱟᱹᱜ ᱜᱮ ᱯᱚᱧᱪᱟᱭᱮᱛ ᱞᱮᱵᱮᱞ ᱠᱷᱚᱱ ᱡᱟᱦᱟᱸ ᱛᱤᱱᱟᱹᱜ ᱠᱟᱹᱢᱤ ᱢᱮᱱᱟᱜ ᱟᱠᱟᱫᱟ, ᱯᱤ.ᱳ ᱠᱷᱚᱱ ᱟᱨᱟᱢᱵᱷᱚ ᱠᱟᱛᱮ ᱡᱟᱦᱟᱸ ᱛᱤᱱᱟᱹᱜ ᱜᱮ ᱥᱚᱨᱠᱟᱨ ᱯᱚᱫᱟᱫᱷᱤᱠᱟᱨᱤ ᱠᱚ ᱢᱮᱱᱟᱜ ᱠᱚᱣᱟ, ᱱᱩᱠᱩ ᱠᱚᱣᱟᱜ ᱡᱟᱦᱟᱸ ᱠᱟᱹᱢᱤ ᱢᱮᱱᱟᱜ ᱟᱠᱟᱫ, ᱪᱮᱫ ᱱᱩᱠᱩ ᱱᱚᱣᱟ ᱠᱟᱛᱷᱟ ᱵᱟᱠᱚ ᱵᱟᱰᱟᱭ ᱫᱟᱲᱮᱭᱟᱜᱼᱟ? ᱯᱤ.ᱳ ᱦᱚᱸ ᱦᱮᱡ ᱞᱮᱱ ᱛᱟᱦᱮᱸᱱᱮ, ᱞᱟᱹᱭ ᱠᱮᱜᱼᱟ ᱵᱟᱝᱟ ᱡᱮ ᱚᱠᱟ ᱡᱟᱭᱜᱟ ᱨᱮ ᱯᱚᱴᱟ, ᱚᱱᱟ ᱡᱟᱭᱜᱟ ᱨᱮᱜᱮ ᱚᱲᱟᱜ᱾ ᱚᱠᱟ ᱡᱟᱭᱜᱟ ᱨᱮ ᱞᱮᱱᱰ ᱯᱮ ᱫᱮᱠᱷᱟᱣᱟ, ᱚᱱᱟ ᱡᱟᱭᱜᱟ ᱨᱮ ᱚᱲᱟᱜ ᱯᱮ ᱵᱮᱱᱟᱣ ᱫᱟᱲᱮᱭᱟᱜᱼᱟ, ᱮᱴᱟᱜ ᱡᱟᱭᱜᱟ ᱨᱮ ᱵᱟᱯᱮ ᱵᱮᱱᱟᱣ ᱫᱟᱲᱮᱭᱟᱜᱼᱟ᱾ ᱟᱡ ᱚᱱᱟ ᱤᱱᱠᱩᱭᱟᱨᱤ ᱠᱟᱜᱼᱟ, ᱛᱚ ᱟᱠᱚ ᱚᱱᱟ ᱜᱚᱵᱷᱢᱮᱱᱴ ᱵᱤᱥᱚᱭ ᱨᱮ ᱟᱠᱚ ᱦᱟᱛ ᱮᱢ ᱟᱠᱟᱫ ᱠᱚᱣᱟ, ᱞᱟᱧᱪᱚ ᱠᱤᱪᱷᱩ ᱯᱩᱭᱥᱟᱹ ᱴᱟᱠᱟ ᱮᱢ ᱟᱠᱟᱫ ᱠᱚᱣᱟ, ᱛᱚ ᱚᱱᱟ ᱵᱷᱤᱛᱤᱨ ᱛᱮ ᱚᱱᱟ ᱱᱩᱠᱩ ᱠᱚ ᱱᱚᱰᱮ ᱠᱚ ᱚᱲᱟᱜ ᱠᱚ ᱵᱮᱱᱟᱣ ᱟᱠᱟᱫᱟ᱾ ᱴᱟᱠᱟ ᱯᱩᱭᱥᱟᱹ ᱨᱮᱱᱟᱜ ᱠᱷᱮᱞ ᱪᱟᱹᱞᱩ ᱟᱠᱟᱱᱟ ᱢᱮᱱᱮᱫ᱾ ᱱᱚᱣᱟ ᱴᱟᱠᱟ ᱯᱩᱭᱥᱟᱹ ᱠᱷᱮᱞ ᱵᱟᱠᱷᱟᱱ ᱫᱚ ᱚᱱᱠᱟ ᱵᱟᱭ ᱦᱩᱭᱩᱜᱼᱟ᱾ ᱪᱮᱫᱟᱜ ᱥᱮ ᱮᱴᱟᱜ ᱡᱟᱭᱜᱟ ᱨᱮ ᱤᱧ ᱡᱟᱦᱟᱸᱧ ᱠᱩᱞᱤ ᱠᱮᱫ ᱠᱚᱣᱟ, ᱵᱤ.ᱰᱤ.ᱳ ᱦᱚᱸᱧ ᱠᱩᱞᱤ ᱠᱮᱫᱮᱭᱟ, ᱞᱟᱹᱭ ᱠᱮᱜᱼᱟ ᱵᱟᱝᱟ, ᱚᱠᱟ ᱡᱟᱭᱜᱟ ᱨᱮ ᱮᱢ ᱟᱠᱟᱫ ᱞᱮᱱᱰ ᱯᱚᱴᱟ ᱮᱢ ᱟᱠᱟᱫ, ᱚᱸᱰᱮ ᱡᱟᱭᱜᱟ ᱨᱮ ᱵᱮᱱᱟᱣ ᱫᱟᱲᱮᱭᱟᱜᱼᱟ ᱚᱲᱟᱜ, ᱮᱴᱟᱜ ᱡᱟᱭᱜᱟ ᱨᱮ ᱵᱟᱭ ᱵᱮᱱᱟᱣ ᱫᱟᱲᱮᱭᱟᱜᱼᱟ᱾ ᱢᱮᱱᱠᱷᱟᱱ ᱥᱚᱨᱠᱟᱨᱟᱜ ᱫᱩᱨᱱᱤᱛᱤ ᱦᱚᱸ ᱱᱚᱰᱮ ᱦᱚᱸ ᱧᱮᱞᱚᱜᱚᱜ ᱠᱟᱱᱟ, ᱜᱨᱟᱣᱩᱱᱰ ᱡᱤᱨᱳ ᱨᱮ᱾ ᱱᱚᱰᱮ ᱦᱚᱸ ᱧᱮᱞᱚᱜ ᱠᱟᱱᱟ ᱥᱚᱨᱠᱟᱨ ᱫᱩᱨᱱᱤᱛᱤ ᱜᱮ᱾ ᱱᱩᱠᱩ ᱯᱩᱭᱥᱟᱹ ᱡᱳᱨ ᱛᱮᱠᱚ ᱮᱢᱟ ᱠᱚ ᱠᱟᱱᱟ ᱠᱚ, ᱦᱚᱸ ᱫᱩᱵᱩᱜ ᱠᱚᱨᱟᱣ ᱛᱮᱫᱚ᱾ ᱪᱮᱫ ᱵᱤᱱ ᱢᱮᱱᱟ ᱢᱩᱪᱟᱹᱫ, ᱡᱟᱦᱟᱸ ᱞᱮᱠᱟ ᱠᱩᱲᱤᱭᱟᱱᱟ ᱛᱷᱟᱱᱟ ᱨᱮ ᱡᱟᱦᱟᱸ ᱞᱮᱠᱟ ᱥᱤᱫᱷᱟᱹ ᱱᱚᱰᱮ ᱵᱚᱱ ᱦᱤᱡᱩᱜ ᱠᱟᱱ ᱛᱟᱦᱮᱱ ᱟᱨ ᱱᱚᱰᱮ ᱛᱮᱦᱮᱧ ᱢᱤᱫᱴᱟᱝ ᱠᱚᱢᱯᱞᱮᱱ ᱟᱹᱜᱩ ᱠᱟᱛᱮ ᱯᱮ ᱦᱮᱡ ᱟᱠᱟᱱ ᱛᱟᱦᱮᱱ, ᱟᱨ ᱱᱚᱣᱟ ᱠᱮᱥ ᱡᱟᱦᱟᱸ ᱯᱷᱟᱭᱤᱞ ᱮᱱ ᱛᱟᱯᱮ ᱥᱮ ᱵᱟᱝ, ᱠᱮᱥ ᱯᱮ ᱨᱮᱡᱤᱥᱴᱟᱨᱮᱫᱼᱟ ᱥᱮ ᱟᱹᱣᱨᱤ? ᱱᱚᱣᱟ ᱠᱮᱥ ᱨᱮᱡᱤᱥᱴᱟᱨ ᱞᱟᱹᱜᱤᱫ ᱛᱮ ᱱᱟᱦᱟᱜ ᱥᱟᱨ ᱵᱟᱹᱱᱩᱜ ᱟᱠᱟᱫᱮᱭᱟ, ᱡᱚᱢ ᱪᱟᱞᱟᱣ ᱟᱠᱟᱱᱟ᱾ ᱦᱮᱡ ᱞᱮᱱᱠᱷᱟᱱᱮ ᱥᱟᱨ ᱱᱟᱦᱟᱜ ᱞᱟᱹᱭᱮᱫᱼᱟᱭ, ᱵᱟᱝᱟ, ᱵᱟᱨ ᱯᱟᱹᱴᱤᱧ ᱦᱚᱦᱚ ᱟᱠᱚᱣᱟ, ᱵᱟᱨ ᱯᱟᱹᱴᱤ ᱦᱚᱦᱚ ᱠᱟᱛᱮᱫ ᱠᱮᱥ ᱟᱞᱮ ᱞᱮ ᱞᱟᱹᱭᱮᱫᱼᱟ, ᱠᱮᱥ ᱫᱚ ᱱᱚᱣᱟ ᱨᱮᱡᱤᱥᱴᱟᱨ ᱟᱞᱮ᱾ ᱟᱞᱮ ᱠᱮᱥ ᱵᱟᱞᱮ ᱠᱚᱢᱯᱨᱚᱢᱟᱭᱤᱡᱟ, ᱡᱮᱦᱮᱛᱩ ᱟᱞᱮ ᱢᱟᱲᱟᱝ ᱠᱷᱚᱱ ᱞᱮ ᱟᱹᱜᱩ ᱟᱠᱟᱱᱟᱞᱮ, ᱱᱚᱣᱟ ᱠᱮᱥ ᱫᱚᱞᱮ ᱟᱞᱮ ᱞᱮ ᱞᱟᱹᱲᱦᱟᱹᱭ ᱜᱮᱭᱟᱞᱮ᱾ ᱚᱠᱚᱭ ᱠᱚ ᱢᱮᱱᱟᱜ ᱠᱚᱣᱟ ᱱᱤᱛᱚᱜ? ᱟᱯᱮ ᱛᱤᱱᱟᱹᱝ ᱵᱚᱭᱦᱟᱜ ᱟᱯᱮ? ᱟᱞᱮ ᱯᱩᱱ ᱵᱚᱭᱦᱟᱜ ᱟᱞᱮ᱾ ᱟᱭᱳ ᱢᱮᱱᱟᱭᱟ ᱪᱮ ᱵᱟᱝ? ᱟᱭᱳ ᱦᱮᱱᱟᱜ ᱟᱠᱟᱫᱮᱭᱟ᱾ ᱪᱮᱫ ᱮ ᱞᱟᱹᱭᱮᱫᱼᱟ ᱩᱱᱤ? ᱟᱭᱳ ᱦᱚᱸᱭ ᱞᱟᱹᱭᱮᱫᱼᱟᱭ, ᱟᱯᱮ ᱚᱠᱟ, ᱟᱡ ᱚᱱᱟ ᱦᱚᱸᱭ ᱞᱟᱹᱭ ᱟᱞᱮ ᱠᱟᱱᱟ, ᱵᱟᱨᱟ, ᱟᱯᱮ ᱚᱠᱟ ᱞᱮᱠᱟ ᱯᱮ ᱤᱭᱟᱹᱭᱟ, ᱚᱱᱠᱟ ᱜᱮ ᱴᱷᱤᱠ ᱜᱮᱭᱟ᱾ ᱟᱠᱚ ᱫᱚ ᱛᱩᱵᱩ ᱨᱮᱦᱚᱸ ᱟᱠᱚ ᱴᱷᱮᱱ ᱫᱚ ᱵᱟᱵᱚ ᱤᱭᱟᱹᱜᱼᱟ ᱟᱵᱚ ᱫᱚ᱾ ᱟᱵᱚᱣᱟᱜ ᱡᱟᱭᱜᱟ ᱨᱮ ᱛᱟᱦᱮᱸ ᱠᱟᱛᱮ ᱟᱵᱚ ᱠᱚ ᱩᱞᱴᱟᱹ ᱠᱚ ᱤᱭᱟᱹᱭᱮᱫ ᱵᱚᱱᱟ᱾ ᱟᱵᱚᱣᱟᱜ ᱡᱟᱭᱜᱟ ᱨᱮ ᱛᱟᱦᱮᱸ ᱠᱟᱛᱮ ᱩᱞᱴᱟᱹ ᱠᱚ ᱤᱭᱟᱹᱭᱮᱫ ᱵᱚᱱᱟ᱾ ᱡᱟᱭᱜᱟ ᱠᱚ ᱨᱮᱡᱮᱫ ᱯᱮᱭᱟ᱾ ᱨᱮᱡᱮᱫ ᱠᱚᱣᱟ ᱠᱚ᱾ ᱛᱚ ᱩᱱᱠᱩ ᱠᱩᱲᱤ ᱜᱤᱫᱽᱨᱟᱹ ᱠᱟᱱᱟ ᱠᱚ, ᱡᱮᱛᱠᱤ ᱦᱚᱸ ᱞᱟᱹᱭ ᱠᱮᱜᱼᱟ ᱠᱚ ᱵᱟᱵᱟ ᱵᱷᱟᱜᱽ ᱞᱮ, ᱠᱤᱱᱛᱩ ᱵᱟᱵᱟ ᱵᱷᱟᱜᱽ ᱞᱮ ᱮᱢᱟᱫ ᱠᱚᱣᱟ, ᱡᱟᱦᱟᱸ ᱧᱟᱢ ᱠᱟᱛᱷᱟ ᱤᱱᱟᱹ ᱦᱚᱸᱞᱮ ᱮᱢᱟᱫ ᱠᱚᱣᱟ᱾ ᱯᱩᱞᱤᱥ ᱱᱚᱣᱟ ᱪᱮᱛᱟᱱ ᱨᱮ ᱠᱟᱹᱢᱤᱭᱟ ᱢᱮᱱᱛᱮ ᱪᱮᱫ ᱞᱮᱠᱟ ᱯᱟᱹᱛᱭᱟᱹᱣ ᱢᱮᱱᱟᱜᱼᱟ? ᱯᱟᱹᱛᱭᱟᱹᱣ ᱫᱚ ᱱᱟᱦᱟᱜ ᱟᱯᱮ ᱚᱱᱟᱜᱮ ᱛᱷᱟᱱᱟ ᱦᱮᱡ ᱦᱩᱭ ᱟᱠᱟᱱᱟ, ᱪᱮᱫ ᱞᱮᱠᱟ ᱪᱮᱫ ᱠᱚ ᱮᱢᱟᱞᱮ ᱠᱟᱱᱟ ᱱᱟᱦᱟᱜ ᱵᱩᱫᱽᱫᱷᱤ ᱥᱩᱫᱽᱫᱷᱤ᱾ ᱚᱱᱟ ᱤᱧᱟᱹᱜ ᱵᱤᱥᱣᱟᱥ ᱦᱮᱱᱟᱜ ᱟᱠᱟᱱᱟ ᱫᱚ ᱵᱟᱝ, ᱛᱷᱟᱱᱟ ᱨᱮᱜᱮ ᱱᱟᱦᱟᱜ ᱚᱱᱟ ᱟᱹᱞᱤᱧ ᱠᱚ ᱤᱭᱟᱹ ᱫᱟᱲᱮᱭᱟᱞᱤᱧᱟ, ᱚᱱᱟ ᱵᱷᱟᱹᱵᱤ ᱠᱟᱛᱮ ᱞᱤᱧ ᱦᱮᱡ ᱟᱠᱟᱱᱟ ᱛᱷᱟᱱᱟ ᱛᱮ᱾